ᱦᱮᱸ, ᱛᱤᱦᱤᱧ ᱱᱚᱜᱼᱚᱭ ᱵᱤᱠᱟᱥ ᱵᱷᱚᱵᱚᱱ ᱛᱮ ᱥᱚᱦᱚᱨ ᱥᱮᱴᱮᱨ ᱦᱩᱭ ᱟᱠᱟᱱᱟ ᱳᱭᱮᱥᱴ ᱵᱮᱝᱜᱚᱞ ᱥᱟᱱᱛᱟᱲ ᱴᱤᱪᱟᱨ ᱮᱥᱳᱥᱤᱭᱮᱥᱚᱱ ᱯᱟᱥᱴᱟ ᱥᱮᱱ ᱠᱷᱚᱱ᱾ ᱟᱫᱚ ᱚᱱᱟᱜᱮ ᱠᱤᱪᱷᱩ ᱠᱤᱪᱷᱩ ᱰᱤᱢᱟᱱᱰ ᱟᱛᱮ ᱱᱚᱰᱮ ᱥᱚᱦᱚᱨ ᱥᱮᱴᱮᱨ ᱦᱩᱭ ᱟᱠᱟᱱᱟ᱾ ᱚᱱᱟ ᱫᱚ ᱢᱤᱫᱴᱮᱱ ᱫᱚ ᱢᱮᱱ ᱜᱟᱱᱚᱜᱼᱟ, ᱡᱟᱦᱟᱸ ᱠᱤᱪᱷᱩ ᱫᱤᱱ ᱟᱜᱮ ᱱᱚᱣᱟ ᱫᱟ ᱮᱰᱤᱥᱚᱱᱟᱞ ᱥᱮᱠᱨᱮᱴᱟᱨᱤ ᱪᱤᱴᱷᱤᱭ ᱠᱩᱞ ᱟᱠᱟᱫᱟ, ᱡᱟᱦᱟᱸ ᱛᱤᱱᱟᱹᱜ ᱯᱨᱟᱭᱢᱟᱨᱤ ᱥᱠᱩᱞ ᱨᱮᱱ ᱥᱮ ᱡᱩᱱᱤᱭᱟᱨ ᱦᱟᱭ ᱥᱠᱩᱞ ᱨᱮᱱ ᱥᱟᱱᱛᱟᱞᱤ ᱯᱮᱨᱟ ᱴᱤᱪᱟᱨ ᱢᱮᱱᱟᱜ ᱟᱠᱟᱫ ᱠᱚᱣᱟ, ᱩᱱᱠᱩ ᱞᱟᱹᱜᱤᱫ ᱚᱱᱟ ᱰᱤᱮᱞᱮᱰ ᱴᱨᱮᱱᱤᱝ ᱞᱟᱹᱜᱤᱫ ᱛᱮ᱾ ᱟᱫᱚ ᱡᱮᱦᱮᱛᱩ ᱱᱚᱣᱟ ᱢᱟᱱᱮ ᱮᱰᱤᱥᱚᱱᱟᱞ ᱥᱮᱠᱨᱮᱴᱟᱨᱤ ᱠᱩᱞ ᱟᱠᱟᱫᱟ, ᱪᱮᱭᱟᱨᱢᱮᱱᱮ ᱠᱩᱞ ᱟᱠᱟᱫᱮᱭᱟ, ᱥᱟᱱᱟᱢ ᱪᱮᱭᱟᱨᱢᱮᱱᱮ ᱠᱩᱞ ᱟᱠᱟᱫ ᱠᱚᱣᱟ᱾ ᱟᱫᱚ ᱚᱱᱟ ᱠᱷᱮᱛᱨᱮ ᱯᱨᱟᱭᱢᱟᱨᱤ ᱨᱮᱱᱟᱜ ᱫᱚ ᱩᱱᱠᱩᱣᱟᱜ ᱫᱚ ᱠᱟᱹᱢᱤ ᱪᱟᱞᱟᱜ ᱠᱟᱱᱟ, ᱠᱤᱱᱛᱩ ᱡᱟᱦᱟᱸᱭ ᱡᱩᱱᱤᱭᱟᱨ ᱦᱟᱭ ᱥᱠᱩᱞ ᱨᱮᱱ ᱥᱮ ᱢᱟᱱᱮ ᱦᱟᱭ ᱥᱠᱩᱞ ᱠᱚᱨᱮᱱ ᱡᱟᱦᱟᱸᱭ ᱥᱟᱱᱛᱟᱞᱤ ᱢᱤᱰᱤᱭᱟᱢ ᱨᱮᱱ ᱯᱮᱨᱟ ᱴᱤᱪᱟᱨ ᱢᱮᱱᱟᱜ ᱠᱚᱣᱟ, ᱱᱩᱠᱩᱣᱟᱜ ᱠᱤᱱᱛᱩ ᱚᱱᱟ ᱪᱮᱭᱟᱨᱢᱮᱱ ᱨᱮ ᱴᱷᱮᱡ ᱪᱤᱴᱷᱤ ᱪᱟᱞᱟᱣ ᱟᱠᱟᱱᱛᱮ ᱩᱱᱠᱩ ᱠᱤᱱᱛᱩ ᱚᱱᱟ ᱠᱚ ᱵᱟᱠᱚ ᱠᱟᱹᱢᱤ ᱫᱟᱲᱮᱭᱟᱜ ᱠᱟᱱᱟ, ᱥᱮ ᱩᱱᱠᱩ ᱫᱚᱠᱚ ᱢᱮᱱᱫᱟ ᱟᱞᱮ ᱫᱚ ᱱᱚᱣᱟ ᱯᱨᱚᱥᱮᱥ ᱫᱚ ᱵᱟᱝ ᱠᱟᱱ ᱛᱟᱞᱮᱭᱟ ᱡᱮ ᱰᱤᱟᱭ ᱥᱮᱠᱮᱱᱰᱟᱨᱤ ᱠᱩᱞᱟᱭ ᱢᱟ, ᱵᱟᱠᱷᱟᱡ ᱰᱤᱟᱭ ᱥᱮᱠᱮᱱᱰᱟᱨᱤ ᱤᱭᱟᱹ ᱵᱷᱟᱵᱽᱛᱮ ᱠᱚᱯᱤ ᱦᱚᱴᱚ ᱠᱟᱛᱮᱫ ᱰᱤᱯᱤᱳ ᱮᱥᱮᱥᱮᱢ ᱮ ᱠᱩᱞᱟᱭ ᱢᱟ, ᱛᱟᱦᱚᱞᱮ ᱠᱷᱟᱱ ᱫᱚ ᱩᱱᱠᱩᱣᱟᱜ ᱪᱤᱴᱷᱤ ᱪᱟᱯᱟᱴᱤ ᱠᱟᱛᱮᱫ ᱩᱱᱠᱩᱣᱟᱜ ᱧᱩᱛᱩᱢ ᱠᱚ ᱱᱚᱰᱮ ᱠᱩᱞᱩᱜᱼᱟ, ᱛᱟᱦᱚᱞᱮ ᱠᱷᱟᱱ ᱩᱱᱠᱩ ᱢᱟᱱᱮ ᱰᱤᱮᱞᱮᱰ ᱴᱨᱮᱱᱤᱝ ᱠᱚ ᱠᱚᱨᱟᱣ ᱫᱟᱲᱮᱭᱟᱜᱼᱟ᱾ ᱛᱟᱦᱚᱞᱮ ᱚᱱᱟ ᱞᱟᱹᱜᱤᱫ ᱛᱮ ᱱᱚᱰᱮ ᱠᱚᱢᱤᱥᱚᱱᱟᱨ ᱴᱷᱮᱱ ᱪᱤᱴᱷᱤ ᱦᱩᱭᱱᱟ, ᱡᱟᱛᱮ ᱰᱤᱟᱭ ᱥᱮᱠᱮᱱᱰᱟᱨᱤ ᱟᱨ ᱰᱤᱥᱴᱨᱤᱠᱴ ᱮᱰᱩᱠᱮᱥᱚᱱ ᱚᱯᱷᱤᱥᱟᱨ ᱮᱥᱮᱥᱮᱢ ᱱᱩᱭ ᱴᱷᱮᱡ ᱚᱱᱟ ᱪᱤᱴᱷᱤ ᱠᱚ ᱠᱩᱞ ᱢᱟ, ᱛᱟᱦᱚᱞᱮ ᱠᱷᱟᱱ ᱩᱱᱠᱩ ᱦᱟᱭ ᱥᱠᱩᱞ ᱨᱮᱱ ᱥᱮ ᱡᱩᱱᱤᱭᱟᱨ ᱦᱟᱭ ᱥᱠᱩᱞ ᱨᱮᱱ ᱥᱟᱱᱛᱟᱞᱤ ᱯᱮᱨᱟ ᱴᱤᱪᱟᱨ ᱩᱱᱠᱩᱣᱟᱜ ᱠᱤᱱᱛᱩ ᱚᱱᱟ ᱨᱟᱥᱛᱟ ᱥᱟᱵᱚᱜᱼᱟ ᱰᱤᱮᱞᱮᱰ ᱴᱨᱮᱱᱤᱝ ᱞᱟᱹᱜᱤᱫ᱾ ᱟᱨ ᱚᱱᱟ ᱵᱟᱫ ᱠᱟᱛᱮ ᱚᱱᱟ ᱞᱟᱞᱯᱩᱨ ᱠᱚᱞᱮᱡᱽ ᱨᱮ ᱡᱟᱦᱟᱸ ᱟᱵᱚ ᱫᱤᱱ ᱠᱟᱞᱚᱢ ᱡᱟᱦᱟᱸ ᱚᱱᱟ ᱟᱵᱚ ᱥᱟᱱᱛᱟᱞᱤ ᱢᱤᱰᱤᱭᱟᱢ ᱵᱚᱱ ᱧᱟᱢ ᱟᱠᱟᱫᱟ, ᱡᱩᱞᱚᱡᱤ, ᱛᱟᱨᱯᱚᱨᱮ ᱦᱤᱥᱴᱨᱤ, ᱯᱚᱞᱤᱴᱤᱠᱮᱞ ᱥᱟᱭᱮᱱᱥ ᱚᱱᱟᱨᱥ ᱥᱟᱱᱛᱟᱞᱤ ᱢᱤᱰᱤᱭᱟᱢ ᱠᱚᱞᱮᱡᱽ ᱞᱟᱹᱜᱤᱫ᱾ ᱟᱫᱚ ᱚᱱᱟ ᱠᱚ ᱥᱟᱶ ᱥᱟᱶᱛᱮ ᱟᱫᱚ ᱢᱟᱭᱱᱚᱨ ᱥᱟᱵᱡᱮᱠᱴ ᱦᱚᱸ ᱢᱮᱱᱟᱜᱼᱟ᱾ ᱱᱚᱣᱟ ᱠᱚᱨᱮᱱᱟᱜ ᱯᱨᱚᱛᱛᱮᱠᱴᱤ ᱵᱟᱨᱭᱟ ᱠᱟᱛᱮᱫ ᱥᱟᱵᱡᱮᱠᱴ ᱢᱟᱱᱮ ᱵᱷᱮᱠᱮᱱᱴ ᱠᱨᱤᱭᱮᱴ ᱞᱟᱹᱜᱤᱫ ᱱᱚᱣᱟ ᱚᱸᱰᱮ ᱠᱷᱚᱱ ᱠᱚ ᱠᱩᱞ ᱟᱠᱟᱫᱟ, ᱞᱟᱞᱯᱩᱨ ᱠᱚᱞᱮᱡᱽ ᱠᱨᱤᱛᱚᱯᱚᱠᱠᱷᱚ ᱯᱨᱤᱱᱥᱤᱯᱟᱞᱮ ᱠᱩᱞ ᱟᱠᱟᱫᱟ᱾ ᱟᱫᱚ ᱚᱱᱟᱜᱮ ᱱᱚᱰᱮ ᱱᱩᱭ, ᱱᱚᱰᱮ ᱡᱟᱦᱟᱸᱭ ᱟᱵᱚᱨᱮᱱ ᱫᱟ ᱰᱟᱭᱨᱮᱠᱴᱚᱨ ᱚᱯᱷ ᱯᱟᱵᱽᱞᱤᱠ ᱤᱱᱴᱟᱨᱮᱥᱴ, ᱜᱚᱵᱷᱚᱨᱱᱢᱮᱱᱴ ᱳᱭᱮᱥᱴ ᱵᱮᱝᱜᱚᱞ᱾ ᱟᱫᱚ ᱱᱩᱭ ᱩᱪᱪᱚ ᱥᱤᱠᱠᱷᱟ ᱫᱚᱯᱛᱚᱨ ᱨᱮ ᱚᱱᱟ ᱮᱢ ᱦᱩᱭᱱᱟ, ᱡᱟᱛᱮ ᱱᱚᱣᱟ ᱡᱟᱦᱟᱸ ᱛᱤᱱᱟᱹᱜ ᱯᱳᱥᱴ ᱟᱡ ᱠᱨᱤᱭᱮᱴ ᱞᱟᱹᱜᱤᱫ ᱱᱚᱰᱮᱭ ᱠᱩᱞ ᱟᱠᱟᱫᱟ, ᱚᱱᱟ ᱠᱚ ᱥᱟᱱᱟᱢ ᱯᱳᱥᱴ ᱠᱨᱤᱭᱮᱴᱚᱜ ᱢᱟ ᱟᱨ ᱚᱵᱤᱞᱚᱢᱵᱮ ᱚᱱᱟ ᱛᱟᱦᱚᱞᱮ ᱠᱷᱟᱱ ᱚᱸᱰᱮ ᱞᱟᱞᱯᱩᱨ ᱠᱚᱞᱮᱡᱽ ᱨᱮ ᱛᱟᱦᱚᱞᱮ ᱚᱸᱰᱮ ᱢᱟᱥᱴᱟᱨ ᱠᱚ ᱥᱮ ᱚᱸᱰᱮ ᱯᱨᱚᱯᱷᱮᱥᱟᱨ ᱠᱚ ᱦᱟᱛᱟᱣ ᱨᱮᱱᱟᱜ ᱢᱤᱫᱴᱮᱱ ᱨᱟᱥᱛᱟ ᱥᱟᱵᱚᱜᱼᱟ᱾ ᱡᱮᱦᱮᱛᱩ ᱚᱸᱰᱮ ᱵᱷᱚᱨᱛᱤ ᱠᱟᱱᱟ ᱠᱚ ᱜᱤᱫᱽᱨᱟᱹ ᱠᱚ, ᱚᱱᱠᱟ ᱵᱷᱟᱵᱽᱛᱮ ᱩᱱᱠᱩ ᱯᱚᱨᱤᱥᱮᱵᱟ ᱵᱟᱠᱚ ᱧᱟᱢ ᱮᱫᱟ᱾ ᱡᱟᱦᱟᱸᱭ ᱠᱚ ᱩᱱᱠᱩ ᱵᱟᱝᱞᱟ ᱢᱤᱰᱤᱭᱟᱢ ᱨᱮᱱ ᱯᱨᱚᱯᱷᱮᱥᱟᱨᱟᱜ ᱧᱩᱛᱩᱢ ᱮᱢ ᱦᱩᱭ ᱞᱮᱱᱟ, ᱚᱱᱠᱟ ᱵᱷᱟᱵᱽᱛᱮ ᱩᱱᱠᱩ ᱯᱚᱨᱤᱥᱮᱵᱟ ᱵᱟᱠᱚ ᱮᱢ ᱫᱟᱲᱮᱭᱟᱠᱚ ᱠᱟᱱᱟ᱾ ᱚᱱᱟ ᱠᱷᱟᱹᱛᱤᱨ ᱛᱮ ᱛᱮᱦᱮᱧ ᱟᱞᱮ ᱳᱭᱮᱥᱴ ᱵᱮᱝᱜᱚᱞ ᱥᱟᱱᱛᱟᱲ ᱴᱤᱪᱟᱨ ᱮᱥᱳᱥᱤᱭᱮᱥᱚᱱ ᱯᱟᱦᱴᱟ ᱥᱮᱱ ᱠᱷᱚᱱ ᱱᱚᱣᱟ ᱞᱮ ᱫᱚᱨᱠᱷᱟᱥᱛᱚ ᱠᱮᱫᱟ, ᱡᱟᱛᱮ ᱱᱚᱣᱟ ᱛᱟᱲᱟᱛᱟᱲᱤ ᱱᱚᱣᱟ ᱯᱳᱥᱴ ᱠᱨᱤᱭᱮᱴᱚᱜ ᱢᱟ ᱟᱨ ᱚᱸᱰᱮ ᱩᱱᱠᱩ ᱮᱠᱵᱟᱨᱮ ᱯᱨᱚᱯᱷᱮᱥᱟᱨ ᱠᱚ ᱦᱟᱛᱟᱜ ᱢᱟ, ᱟᱨ ᱱᱚᱜᱼᱚ ᱱᱚᱣᱟ ᱠᱚᱞᱮᱡᱽ ᱥᱟᱨᱵᱷᱤᱥ ᱢᱟᱫᱽᱫᱷᱚᱢ ᱛᱮ᱾ ᱚᱱᱟ ᱞᱟᱹᱜᱤᱫ ᱟᱞᱮ ᱛᱮᱦᱮᱧ ᱱᱚᱣᱟ ᱞᱮ ᱫᱚᱨᱵᱟᱨ ᱠᱮᱫᱟ ᱱᱚᱣᱟ ᱩᱪᱪᱚ ᱥᱤᱠᱠᱷᱟ ᱫᱚᱯᱛᱚᱨ ᱨᱮ᱾ ᱚᱱᱟ ᱵᱟᱫ ᱠᱟᱛᱮ ᱦᱚᱸ ᱡᱟᱦᱟᱸ ᱠᱤᱪᱷᱩ ᱠᱤᱪᱷᱩ ᱟᱵᱚ ᱵᱚᱱ ᱧᱮᱞ ᱟᱠᱟᱫᱟ, ᱯᱩᱨᱩᱞᱤᱭᱟᱹ ᱡᱮᱞᱟ ᱨᱮᱱ ᱥᱟᱱᱛᱟᱞᱤ ᱯᱮᱨᱟ ᱴᱤᱪᱟᱨ ᱢᱮᱱᱟᱜ ᱟᱠᱟᱫ ᱠᱚᱣᱟ, ᱢᱟᱱᱮ ᱟᱹᱰᱤ ᱟᱹᱰᱤ ᱥᱟᱺᱜᱤᱧ ᱨᱮ, ᱯᱨᱟᱭ 90 ᱠᱤᱞᱳᱢᱤᱴᱟᱨ, 80 ᱠᱤᱞᱳᱢᱤᱴᱟᱨ ᱡᱟᱭᱜᱟ ᱨᱮ ᱢᱮᱱᱟᱜ ᱟᱠᱟᱫ ᱠᱚᱣᱟ᱾ ᱩᱱᱠᱩ ᱱᱤᱛᱚᱜ ᱯᱨᱚᱛᱛᱮᱠᱴᱤ ᱡᱟᱭᱜᱟ ᱨᱮᱜᱮ ᱵᱟᱭᱞᱤᱝᱜᱩᱭᱮᱡᱽ ᱯᱨᱟᱭᱢᱟᱨᱤ ᱥᱠᱩᱞ ᱦᱩᱭ ᱟᱠᱟᱱᱟ᱾ ᱛᱟᱦᱚᱞᱮ ᱚᱱᱟ ᱠᱚᱨᱮ ᱜᱮ ᱥᱩᱨ ᱥᱩᱨ ᱠᱚᱨᱮ ᱡᱟᱛᱮ ᱠᱚ ᱤᱫᱤ ᱠᱚᱢᱟ᱾ ᱟᱫᱚ ᱚᱱᱟᱜᱮ ᱱᱩᱠᱩ ᱰᱤᱥᱴᱨᱤᱠᱴ ᱯᱨᱚᱡᱮᱠᱴ ᱚᱯᱷᱤᱥᱟᱨ, ᱰᱟᱭᱨᱮᱠᱴᱚᱨ ᱴᱷᱮᱱ, ᱱᱩᱠᱩ ᱴᱷᱮᱱ ᱠᱟᱜᱚᱡᱽ ᱯᱚᱛᱨᱚ ᱮᱢ ᱦᱩᱭᱱᱟ ᱟᱨ ᱠᱩᱞᱤ ᱦᱩᱭᱱᱟ, ᱡᱟᱛᱮ ᱱᱚᱣᱟ ᱛᱟᱲᱟᱛᱟᱲᱤ ᱱᱚᱣᱟ ᱠᱟᱹᱢᱤ ᱠᱚ ᱦᱟᱹᱥᱤᱞ ᱢᱟ᱾ ᱡᱟᱦᱟᱸ ᱛᱤᱱᱟᱹᱜ ᱟᱵᱚᱨᱮᱱ ᱱᱩᱠᱩ ᱯᱮᱨᱟ ᱴᱤᱪᱟᱨ ᱢᱮᱱᱟᱜ ᱟᱠᱟᱫ ᱠᱚᱣᱟ, ᱥᱟᱱᱛᱟᱞᱤ ᱯᱮᱨᱟ ᱴᱤᱪᱟᱨ ᱯᱨᱟᱭᱢᱟᱨᱤ ᱨᱮᱱ, ᱩᱰᱤ ᱩᱰᱤ ᱥᱟᱺᱜᱤᱧ ᱨᱮᱱ 10,000 ᱛᱮᱠᱚ ᱠᱷᱟᱴᱟᱜ ᱠᱟᱱᱟ᱾ ᱱᱩᱠᱩ ᱚᱱᱟ ᱦᱤᱡᱩᱜ ᱥᱮᱱᱚᱜ ᱪᱟᱞᱟᱜ ᱛᱮᱜᱮ ᱵᱷᱟᱲᱟ ᱠᱚ ᱪᱟᱵᱟᱜ ᱠᱟᱱ ᱛᱟᱠᱚᱣᱟ, ᱯᱚᱭᱥᱟ ᱠᱚ, ᱡᱟᱛᱮ ᱚᱲᱟᱜ ᱫᱩᱣᱟᱹᱨ ᱠᱚᱨᱮ ᱠᱚ ᱧᱟᱢ ᱞᱮᱠᱷᱟᱱ, ᱡᱟᱦᱟᱸ ᱵᱟᱭᱞᱤᱝᱜᱩᱭᱮᱡᱽ ᱥᱟᱱᱛᱟᱞᱤ ᱢᱤᱰᱤᱭᱟᱢ ᱦᱩᱭ ᱠᱟᱱᱟ, ᱚᱱᱟ ᱠᱚᱨᱮ ᱠᱚ ᱧᱟᱢ ᱞᱮᱠᱷᱟᱱ, ᱛᱟᱦᱚᱞᱮ ᱠᱷᱟᱱ ᱫᱚ ᱩᱰᱤ ᱱᱟᱯᱟᱭᱚᱜᱼᱟ᱾ ᱛᱟᱦᱚᱞᱮ ᱩᱱᱠᱩᱣᱟᱜ ᱥᱟᱱᱟᱢ ᱠᱤᱪᱷᱩ ᱯᱚᱭᱥᱟ ᱦᱚᱸ ᱥᱟᱥᱨᱚᱭᱚᱜᱼᱟ ᱟᱨ ᱚᱲᱟᱜ ᱠᱷᱚᱱ ᱟᱠᱚ ᱴᱷᱤᱠ ᱢᱚᱛᱚ ᱩᱱᱠᱩ ᱥᱟᱱᱛᱟᱞᱤ ᱢᱤᱰᱤᱭᱟᱢ ᱨᱮᱱ ᱜᱤᱫᱽᱨᱟᱹ ᱠᱚ ᱯᱟᱲᱦᱟᱣ ᱦᱚᱪᱚ ᱫᱟᱲᱮᱭᱟᱠᱚᱣᱟ᱾ ᱱᱚᱜᱼᱚ ᱱᱚᱣᱟ ᱠᱚ ᱯᱮᱭᱟ ᱰᱤᱢᱟᱱᱰ ᱟᱛᱮ ᱛᱮᱦᱮᱧ ᱟᱞᱮ ᱱᱚᱰᱮ ᱵᱤᱠᱟᱥ ᱵᱷᱚᱵᱚᱱ ᱞᱮ ᱥᱚᱦᱚᱨ ᱥᱮᱴᱮᱨ ᱮᱱᱟ ᱟᱨ ᱱᱚᱣᱟ ᱠᱚ ᱰᱤᱢᱟᱱᱰ ᱞᱮ ᱮᱢ ᱠᱮᱫᱟ᱾ ᱟᱨ ᱱᱚᱜᱼᱚᱭ ᱰᱤᱢᱟᱱᱰ ᱮᱢ ᱠᱟᱛᱮ ᱟᱯᱮ ᱠᱚ ᱥᱟᱶ ᱥᱟᱶ ᱱᱚᱜᱼᱚᱭ ᱢᱤᱫ ᱵᱟᱨ ᱠᱟᱛᱷᱟ ᱞᱮ ᱨᱚᱲ ᱠᱮᱫᱟ᱾